ᱵᱤᱨ ᱪᱮᱬᱮ ᱪᱮᱨᱚ ᱵᱮᱨᱚ, ᱵᱟᱡᱟᱨ ᱠᱟᱹᱦᱩ ᱠᱟᱜ ᱠᱟᱜ᱾ ᱵᱟᱠᱚ ᱯᱚᱴᱟᱜ ᱟᱠᱚ ᱟᱠᱚ, ᱜᱷᱟᱱᱮ ᱨᱟᱪᱟᱜ ᱨᱟᱯᱟᱪᱟᱜ᱾ ᱡᱚᱦᱟᱨ, ᱤᱧ ᱜᱮ ᱦᱟᱡᱟᱢ ᱵᱟᱥᱠᱮ᱾ ᱛᱮᱦᱮᱧ ᱟᱨᱦᱚᱸ ᱥᱟᱹᱜᱟᱹᱭ ᱯᱮᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧᱟᱜ ᱥᱮᱪᱮᱫ ᱥᱟᱦᱴᱟ ᱨᱮᱫᱚ ᱡᱟᱯᱟᱜ ᱪᱤᱠᱤ ᱵᱚᱱ ᱪᱮᱫ ᱠᱚᱣᱟ᱾ ᱡᱟᱯᱟᱜ ᱪᱤᱠᱤ ᱨᱮᱱᱟᱜ ᱚᱠᱟ ᱞᱮᱠᱟ ᱵᱮᱵᱷᱟᱨ ᱦᱩᱭᱩᱜ ᱠᱟᱱᱟ, ᱚᱱᱟ ᱵᱚᱱ ᱵᱟᱰᱟᱭ ᱢᱟ᱾ ᱢᱟ ᱛᱚᱵᱮ ᱠᱷᱟᱱ ᱫᱮᱞᱟ ᱵᱚᱱ ᱧᱮᱞ ᱨᱮᱜᱮ᱾ ᱢᱩ ᱴᱩᱰᱟᱹᱜ ᱫᱚ ᱨᱟᱦᱟ ᱟᱲᱟᱝ ᱚᱞ ᱠᱚᱨᱮ ᱜᱮ ᱡᱟᱯᱟᱜᱚᱜᱼᱟ ᱟᱨ ᱨᱟᱦᱟ ᱟᱲᱟᱝ ᱠᱚ ᱢᱩ ᱛᱮ ᱟᱲᱟᱝ ᱚᱪᱚᱭᱟ᱾ ᱡᱮᱢᱚᱱ, ᱪᱟᱸᱫᱚ, ᱯᱟᱸᱡᱟ, ᱥᱤᱸᱜᱮ, ᱯᱩᱸᱰ, ᱥᱮᱸᱜᱮᱞ, ᱚᱱᱠᱟ ᱡᱟᱯᱟᱜᱚᱜᱼᱟ᱾ ᱱᱤᱛ ᱵᱚ ᱧᱮᱞᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱫᱚ ᱵᱟᱹᱲᱛᱤ ᱠᱟᱛᱮ ᱨᱟᱦᱟ ᱟᱲᱟᱝ ᱟ ᱨᱮ ᱡᱟᱯᱟᱜᱚᱜᱼᱟ᱾ ᱱᱚᱣᱟ ᱨᱟᱦᱟ ᱟᱲᱟᱝ ᱮ ᱜᱟᱹᱦᱞᱟᱹ ᱚᱪᱚᱭᱟ᱾ ᱡᱮᱢᱚᱱ, ᱜᱟᱹᱰᱤ, ᱵᱟᱹᱛᱤ, ᱦᱟᱹᱛᱤ, ᱟᱹᱲᱤᱥ ᱮᱢᱟᱱ᱾ ᱱᱤᱛ ᱵᱚ ᱧᱮᱞᱟ ᱢᱩ ᱟᱨ ᱜᱟᱹᱦᱞᱟᱹ ᱴᱩᱰᱟᱹᱜ᱾ ᱢᱩ ᱟᱨ ᱜᱟᱹᱦᱞᱟᱹ ᱫᱚ ᱨᱟᱦᱟ ᱟᱲᱟᱝ ᱟ ᱨᱮᱜᱮ ᱡᱟᱯᱟᱜᱚᱜᱼᱟ᱾ ᱡᱮᱢᱚᱱ, ᱴᱟᱺᱰᱤ, ᱥᱟᱺᱰᱤ, ᱯᱟᱹᱸᱰᱨᱤ, ᱡᱟᱹᱨᱰᱤ ᱮᱢᱟᱱ᱾ ᱨᱮᱞᱟ ᱫᱚ ᱨᱟᱦᱟ ᱟᱲᱟᱝ ᱚᱞ ᱠᱚᱨᱮ ᱛᱚᱸᱜᱮᱜᱼᱟ ᱟᱨ ᱨᱟᱦᱟ ᱠᱚᱭ ᱨᱮᱞᱟᱣ ᱚᱪᱚᱭᱟ᱾ ᱱᱚᱣᱟ ᱫᱚ ᱵᱟᱹᱲᱛᱤ ᱠᱟᱛᱮ ᱥᱮᱨᱮᱧ ᱚᱞ ᱠᱚᱨᱮ, ᱥᱟᱰᱮ ᱟᱨ ᱨᱟᱜ ᱠᱚᱨᱮ ᱛᱚᱸᱜᱮᱜᱼᱟ᱾ ᱡᱮᱢᱚᱱ, ᱨᱮᱸ ᱨᱮᱸ, ᱜᱮᱸ ᱜᱮᱸ, ᱥᱮᱸ ᱥᱮᱸ, ᱢᱮᱸ ᱢᱮᱸ᱾ ᱱᱤᱛ ᱵᱚ ᱧᱮᱞᱟ ᱯᱷᱟᱨᱠᱟ᱾ ᱯᱷᱟᱨᱠᱟ ᱫᱚ ᱡᱟᱦᱟᱱ ᱚᱞ ᱠᱚ ᱛᱟᱞᱟ ᱨᱮᱜᱮ ᱞᱟᱜᱟᱛᱚᱜᱼᱟ᱾ ᱚᱱᱟ ᱚᱞ ᱨᱮᱭᱟᱜ ᱟᱲᱟᱝ ᱠᱚᱭ ᱯᱷᱟᱨᱟᱠ ᱚᱪᱚᱭᱟ᱾ ᱡᱮᱞᱮᱠ, ᱱᱚᱜᱼᱚᱭ, ᱢᱮᱱᱟᱜᱼᱟ, ᱡᱩᱛᱼᱟ, ᱡᱚᱢᱮᱫᱼᱟ, ᱞᱟᱸᱫᱟᱭᱮᱜᱼᱟᱭ ᱮᱢᱟᱱ᱾ ᱱᱤᱛ ᱫᱚ ᱚᱦᱚᱫ ᱵᱚ ᱧᱮᱞᱟ᱾ ᱚᱦᱚᱫ ᱫᱚ ᱛᱟᱹᱯᱩ ᱟᱲᱟᱝ ᱚᱞ ᱠᱚᱭ ᱯᱟᱨᱦᱟᱲ ᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱚᱪᱚᱭᱟ᱾ ᱱᱚᱣᱟ ᱫᱚ ᱚᱜ, ᱟᱡ, ᱩᱫ, ᱚᱵ ᱨᱮ ᱞᱟᱜᱟᱛᱚᱜᱼᱟ᱾ ᱡᱮᱢᱚᱱ ᱩᱜᱽᱞᱤ, ᱞᱩᱜᱽᱲᱤ, ᱠᱟᱨᱟᱡᱽ, ᱨᱟᱯᱟᱡᱽ, ᱵᱟᱫᱽᱲᱟ, ᱜᱤᱫᱽᱨᱟᱹ, ᱟᱢᱵᱽᱲᱟ, ᱡᱚᱵᱽᱨᱟ ᱮᱢᱟᱱ᱾ ᱱᱤᱛ ᱵᱚ ᱧᱮᱞᱟ ᱚᱦ᱾ ᱚᱦ ᱫᱚ ᱠᱮᱪᱮᱫ ᱟᱲᱟᱝ ᱠᱚ ᱮᱫᱽᱨᱮ ᱛᱮ ᱨᱚᱲ ᱚᱪᱚᱭ ᱡᱚᱠᱷᱟᱡ ᱚᱦ ᱡᱟᱯᱟᱜᱚᱜᱼᱟ᱾ ᱡᱮᱞᱮᱠ, ᱰᱷᱮᱨ, ᱨᱟᱜᱷᱟ, ᱠᱷᱟᱞᱟᱜ, ᱞᱟᱴᱷᱮ, ᱫᱷᱤᱨᱤ ᱮᱢᱟᱱ ᱠᱚ᱾ ᱛᱮᱦᱮᱧᱟᱜ ᱧᱮᱞᱮᱱ ᱨᱮ ᱚᱠᱟ ᱞᱮᱠᱟ ᱵᱚᱱ ᱪᱮᱫ ᱠᱮᱜᱼᱟ ᱟᱨ ᱵᱚᱱ ᱵᱟᱰᱟᱭ ᱠᱮᱜᱼᱟ, ᱠᱚᱢᱮᱱᱴ ᱠᱟᱛᱮ ᱵᱚᱱ ᱵᱟᱰᱟᱭ ᱦᱚᱪᱚ ᱞᱮᱭᱟ᱾ ᱟᱨ ᱱᱚᱣᱟ ᱠᱚ ᱥᱩᱡᱩᱛ ᱥᱟᱺᱦᱤᱡ ᱪᱮᱫ ᱞᱟᱹᱜᱤᱫ ᱵᱚ ᱨᱤᱠᱟᱹᱭ ᱢᱟ᱾ ᱡᱩᱫᱤ ᱱᱚᱣᱟ ᱪᱮᱱᱮᱞ ᱛᱮᱵᱚᱱ ᱱᱟᱣᱟ ᱜᱮᱭᱟ, ᱤᱱᱟᱹ ᱠᱷᱟᱱ ᱫᱚ ᱥᱟᱵᱥᱠᱨᱟᱭᱤᱵ ᱠᱟᱛᱮ ᱜᱷᱟᱱᱴᱤ ᱪᱤᱱᱦᱟᱹ ᱵᱚᱱ ᱚᱛᱟᱭ ᱢᱟ ᱟᱨ ᱥᱮᱭᱟᱨ ᱧᱚᱜ ᱠᱟᱜᱼᱟ ᱵᱚᱱ᱾ ᱢᱟ ᱛᱚᱵᱮ ᱠᱷᱟᱱ ᱡᱚᱦᱟᱨ ᱜᱮ᱾